ᱚᱸᱰᱮ ᱞᱚᱢᱛᱟ ᱠᱚᱲᱟ ᱠᱚ ᱜᱷᱚᱲᱟ ᱠᱟᱫᱮᱭᱟ᱾ ᱞᱚᱢᱛᱟ ᱠᱚᱲᱟ ᱜᱷᱚᱲᱟ ᱠᱟᱛᱮ ᱱᱤᱛᱚᱜ ᱡᱟᱶᱟᱭ ᱠᱚᱲᱟ ᱠᱚ ᱜᱷᱚᱲᱟ ᱤᱫᱤ ᱠᱟᱱᱟ᱾ ᱛᱟᱞᱟᱨᱮ ᱤᱭᱟᱹ ᱠᱚ ᱴᱟᱸᱜᱟᱣ ᱞᱟᱹᱜᱤᱫ ᱯᱤᱪᱷᱟᱹᱣᱲᱤ, ᱯᱤᱪᱷᱟᱹᱣᱲᱤ ᱛᱤᱱᱟᱹᱜ ᱦᱚᱲ ᱧᱮᱧᱮᱞ ᱦᱚᱲ ᱢᱮᱱᱟᱜ ᱠᱚᱣᱟ, ᱩᱱᱠᱩ ᱪᱟᱨᱟᱣ ᱯᱟᱠᱟᱭ ᱯᱮ ᱧᱮᱞ ᱫᱟᱲᱮᱭᱟᱠᱚ ᱠᱟᱱᱟ᱾ ᱱᱩᱠᱩ ᱱᱚᱰᱮ ᱟᱹᱰᱤ ᱠᱟᱡᱟᱠ ᱦᱚᱲ ᱵᱷᱤᱲ ᱢᱮᱱᱟᱜ ᱠᱚᱣᱟ᱾ ᱟᱨ ᱚᱸᱰᱮ ᱞᱚᱢᱛᱟ ᱠᱚᱲᱟᱭ ᱫᱮᱡ ᱠᱤᱱᱟ, ᱩᱱᱤ ᱡᱟᱶᱟᱭ ᱠᱚᱲᱟ ᱠᱚ ᱜᱷᱚᱲᱟ ᱠᱮᱫᱮᱭᱟ᱾ ᱱᱤᱛᱚᱜ ᱠᱤᱱ ᱪᱷᱤᱴᱠᱟᱹᱣ ᱡᱚᱱᱚᱜᱼᱟ ᱟᱨ ᱥᱟᱱᱛᱟᱲ ᱦᱚᱯᱚᱱᱟᱜ ᱤᱭᱟᱹ ᱟᱹᱨᱤᱪᱟᱹᱞᱤ ᱠᱚ ᱤᱭᱟᱹᱭᱟ, ᱥᱴᱟᱨᱴᱟ, ᱪᱟᱹᱞᱩᱭᱟᱠᱚ᱾ ᱧᱮᱞ ᱛᱟᱵᱚᱱ ᱯᱮ ᱢᱩᱪᱟᱹᱫ ᱫᱷᱟᱹᱨᱤᱡ ᱵᱷᱤᱰᱤᱭᱳ, ᱟᱨ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱯᱳᱥᱴ ᱛᱟᱵᱚᱱ ᱯᱮ᱾ ᱟᱨ ᱚᱱᱠᱟ ᱜᱮ ᱱᱟᱣᱟ ᱱᱟᱣᱟ ᱵᱷᱤᱰᱤᱭᱳ ᱟᱯᱮ ᱠᱚ ᱥᱟᱢᱟᱝ ᱨᱮᱧ ᱟᱹᱜᱩ ᱥᱮᱴᱮᱨᱟ, ᱟᱹᱜᱩ ᱥᱮᱴᱮᱨᱟ᱾ ᱞᱟᱭᱤᱠ ᱛᱟᱵᱚᱱ ᱯᱮ, ᱟᱨ ᱮᱴᱟᱜ ᱦᱚᱲ ᱦᱚᱸ ᱧᱮᱧᱮᱞ ᱨᱮᱱᱟᱜ ᱥᱩᱡᱳᱜᱽ ᱮᱢᱟ ᱠᱚ ᱯᱮ᱾ ᱱᱚᱣᱟ ᱫᱚ ᱢᱚᱲᱚᱰᱟᱺᱜᱤ, ᱩᱛᱛᱚᱨ ᱫᱤᱱᱟᱡᱽᱯᱩᱨ ᱨᱮᱱᱟᱜ᱾ ᱦᱟᱹᱱᱤ ᱡᱟᱶᱟᱭ ᱠᱚᱲᱟ ᱪᱷᱤᱴᱠᱟᱹᱣᱟᱭ ᱠᱟᱱᱟ, ᱞᱚᱢᱛᱟ ᱠᱚᱲᱟ ᱦᱚᱸᱭ ᱪᱷᱤᱴᱠᱟᱹᱣᱟᱭ ᱠᱟᱱᱟ᱾ ᱟᱫᱚ ᱧᱮᱞ ᱫᱚᱵᱚᱱ ᱧᱮᱞ ᱞᱮᱜᱮ ᱵᱚᱱ ᱚᱠᱚᱭ ᱠᱤᱱ ᱫᱟᱲᱮᱜ ᱠᱟᱱᱟ ᱵᱚᱱ᱾ ᱟᱫᱚ ᱧᱮᱞ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱦᱟᱸᱜ ᱵᱷᱤᱰᱤᱭᱳ᱾ ᱦᱟᱹᱱᱤ ᱪᱷᱤᱴᱠᱟᱹᱣᱟᱭ ᱠᱟᱱᱟ, ᱦᱟᱹᱱᱤ ᱦᱟᱱᱟ ᱠᱤᱪᱨᱤᱡ ᱛᱮ ᱫᱷᱩᱛᱤ ᱛᱮ ᱫᱟᱹᱲᱦᱤᱭᱮᱭᱟᱭ, ᱫᱷᱩᱛᱤ ᱛᱮ ᱫᱟᱹᱲᱦᱤᱭᱮ ᱛᱮ ᱦᱟᱹᱱᱤ ᱟᱨᱮ ᱦᱟᱸᱜ ᱯᱩᱨᱟᱹᱭᱟᱭ ᱦᱟᱸᱜ ᱛᱤᱱᱟᱹᱜ ᱜᱟᱱ ᱟᱫᱽᱣᱟ ᱪᱟᱣᱞᱮ ᱠᱚ ᱠᱚᱯᱮᱫ ᱦᱚᱪᱚᱭᱮᱫ ᱠᱚᱣᱟ, ᱚᱱᱟ ᱟᱫᱽᱣᱟ ᱪᱟᱣᱞᱮ ᱯᱩᱨᱟᱹᱭᱟᱭ ᱦᱟᱸᱜ᱾ ᱧᱮᱞ ᱛᱟᱵᱚᱱ ᱯᱮ ᱢᱩᱪᱟᱹᱫ ᱫᱷᱟᱹᱨᱤᱡ ᱵᱷᱤᱰᱤᱭᱳ, ᱟᱨ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱯᱳᱥᱴ ᱛᱟᱵᱚᱱ ᱯᱮ, ᱮᱴᱟᱜ ᱦᱚᱲ ᱦᱚᱸ ᱧᱮᱞ ᱨᱮᱱᱟᱜ ᱥᱩᱡᱳᱜᱽ ᱮᱢᱟ ᱠᱚᱯᱮ᱾ ᱦᱟᱹᱱᱤ ᱫᱟᱹᱲᱦᱤ ᱠᱮᱫᱮᱭᱟᱭ ᱦᱟᱸᱜ, ᱦᱟᱹᱱᱤ ᱟᱹᱪᱩᱨ ᱞᱟᱹᱜᱤᱫ ᱡᱟᱶᱟᱭ ᱠᱚᱲᱟ ᱤᱭᱟᱹ ᱫᱷᱩᱛᱤ ᱟᱹᱪᱩᱨ ᱠᱮᱫᱟᱭ, ᱫᱷᱩᱛᱤ ᱟᱹᱪᱩᱨ ᱠᱟᱛᱮ ᱦᱟᱹᱱᱤ ᱱᱤᱛᱚᱜ ᱦᱟᱸᱜ ᱯᱩᱨᱟᱹᱭᱟ ᱦᱟᱸᱜ᱾ ᱟᱫᱚ ᱪᱮᱫ ᱞᱮᱠᱟ ᱤᱫᱤ ᱠᱟᱱᱟᱭ ᱧᱮᱞᱮᱭᱟᱵᱚᱱ ᱦᱟᱸᱜ ᱢᱩᱪᱟᱹᱫ ᱫᱷᱟᱹᱨᱤᱡ᱾ ᱧᱮᱞ ᱛᱟᱵᱚᱱ ᱯᱮ, ᱰᱚᱢ ᱠᱚ ᱟᱨ ᱚᱱᱠᱟ ᱚᱱᱠᱟᱛᱮ ᱠᱩᱲᱤ ᱠᱚ ᱟᱭᱢᱟ ᱦᱚᱲ ᱧᱮᱧᱮᱞ ᱦᱚᱲ ᱢᱮᱱᱟᱜ ᱠᱚᱣᱟ᱾ ᱱᱩᱠᱩ ᱦᱟᱹᱱᱤ ᱯᱩᱨᱟᱹ ᱤᱫᱤᱭᱟᱭ᱾ ᱯᱩᱨᱟᱹ ᱠᱟᱛᱮ ᱦᱟᱹᱱᱤ ᱱᱤᱛᱚᱜ ᱠᱚ ᱞᱚᱢᱛᱟ ᱠᱚᱲᱟ ᱠᱚ ᱯᱷᱮᱰᱮᱭᱟ ᱦᱟᱸᱜ᱾ ᱞᱚᱢᱛᱟ ᱠᱚᱲᱟ ᱠᱚ ᱯᱷᱮᱰ ᱠᱮᱫᱮᱭᱟ, ᱡᱟᱶᱟᱭ ᱠᱚᱲᱟ ᱠᱚ ᱯᱷᱮᱰᱮᱭᱟ, ᱦᱟᱹᱱᱤ ᱞᱚᱢᱛᱟ ᱠᱚᱲᱟ ᱠᱚ᱾ ᱱᱤᱛᱚᱜ ᱫᱚ ᱦᱟᱹᱱᱤ ᱵᱟᱹᱦᱩ ᱠᱩᱲᱤ ᱤᱭᱟᱹ ᱠᱚ ᱩᱰᱩᱝᱮᱭᱟ, ᱤᱭᱟᱹ ᱥᱤᱸᱫᱽᱨᱟᱹ ᱫᱟᱱ ᱦᱟᱹᱱᱤ ᱠᱚ ᱩᱰᱩᱝ ᱠᱟᱫᱮᱭᱟ, ᱦᱟᱹᱱᱤ ᱫᱟᱹᱣᱲᱟᱹ, ᱪᱮᱦᱨᱟ ᱫᱟᱹᱣᱲᱟᱹ ᱨᱮᱠᱚ ᱫᱩᱲᱩᱵ ᱠᱟᱫᱮᱭᱟ᱾ ᱧᱮᱞ ᱛᱟᱵᱚᱱ ᱯᱮ ᱚᱠᱚᱭ ᱠᱤᱱ ᱫᱟᱲᱮᱜ ᱠᱟᱱᱟ ᱦᱟᱸᱜ᱾ ᱱᱩᱠᱤᱱ ᱦᱚᱸ ᱵᱟᱹᱦᱩ ᱠᱩᱲᱤ ᱪᱮᱫ ᱞᱮᱠᱟᱭ ᱤᱭᱟᱹᱭᱮᱫᱮ ᱠᱟᱱᱟ, ᱪᱮᱫ ᱞᱮᱠᱟ ᱠᱤᱱ ᱪᱷᱤᱴᱠᱟᱹᱣ ᱡᱚᱱᱚᱜ ᱠᱟᱱᱟ, ᱧᱮᱞ ᱛᱟᱵᱚᱱ ᱯᱮ ᱢᱩᱪᱟᱹᱫ ᱫᱷᱟᱹᱨᱤᱡ ᱵᱷᱤᱰᱤᱭᱳ᱾ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱥᱮᱭᱟᱨ ᱯᱳᱥᱴ ᱛᱟᱵᱚᱱ ᱯᱮ, ᱮᱴᱟᱜ ᱦᱚᱲ ᱦᱚᱸ ᱧᱮᱞ ᱨᱮᱱᱟᱜ ᱥᱩᱡᱳᱜᱽ ᱮᱢᱟ ᱠᱚ ᱯᱮ᱾ ᱚᱸᱰᱮ ᱵᱟᱹᱦᱩ ᱠᱩᱲᱤ ᱠᱚ ᱤᱭᱟᱹ ᱠᱮᱫᱮᱭᱟ, ᱦᱟᱹᱱᱤ ᱟᱹᱪᱩᱨ ᱤᱫᱤ ᱠᱟᱱᱟ ᱠᱚ, ᱯᱮ ᱫᱷᱟᱣ ᱠᱚ ᱟᱹᱪᱩᱨ ᱯᱩᱨᱟᱹᱣᱮᱭᱟ᱾ ᱟᱵᱚ ᱥᱟᱱᱛᱟᱲ ᱥᱚᱢᱟᱡᱽ ᱨᱮᱱᱟᱜ ᱤᱭᱟᱹ ᱠᱟᱱᱟ᱾ ᱯᱮ ᱫᱷᱟᱣ ᱠᱚ ᱟᱹᱪᱩᱨ ᱯᱩᱨᱟᱹᱣ ᱠᱟᱛᱮ ᱟᱨ ᱠᱚ ᱚᱸᱰᱮ ᱠᱚ ᱥᱤᱫᱷᱟᱹᱭᱮᱭᱟ ᱛᱤᱸᱜᱩ ᱛᱮ, ᱥᱤᱫᱷᱟᱹᱭ ᱛᱮᱠᱚ ᱟᱹᱪᱩᱨ ᱫᱚᱦᱚ ᱠᱟᱭᱟ᱾ ᱟᱨ ᱚᱸᱰᱮ ᱦᱟᱸᱜ ᱡᱟᱶᱟᱭ ᱠᱚᱲᱟ ᱦᱚᱸ ᱚᱱᱠᱟ ᱜᱮ ᱯᱮ ᱫᱷᱟᱣ ᱠᱚ ᱟᱹᱪᱩᱨᱮᱭᱟ ᱥᱮ ᱪᱮᱫ ᱠᱚ ᱟᱹᱪᱩᱨᱮᱭᱟ, ᱤᱧ ᱵᱟᱹᱧ ᱵᱟᱲᱟᱭᱟ᱾ ᱠᱚᱢᱮᱱᱴ ᱨᱮ ᱦᱟᱸᱜ ᱞᱟᱹᱭ ᱛᱟᱵᱚᱱ ᱯᱮ ᱪᱮᱫ ᱞᱮᱠᱟ ᱦᱩᱭᱩᱜ ᱠᱟᱱᱟ, ᱵᱟᱝ ᱞᱮᱠᱟ ᱦᱩᱭᱩᱜ ᱠᱟᱱᱟ᱾ ᱛᱚ ᱤᱧ ᱵᱟᱹᱧ ᱧᱮᱞ ᱠᱟᱫᱟ᱾ ᱱᱩᱭ ᱡᱟᱶᱟᱭ ᱠᱚᱲᱟ, ᱵᱟᱹᱦᱩ ᱠᱩᱲᱤ, ᱢᱟᱱᱮ ᱵᱟᱦᱟ ᱫᱟᱹᱣᱲᱟᱹ ᱠᱟᱱᱟ, ᱚᱱᱟ ᱫᱟᱹᱲ ᱦᱚᱸᱧ ᱧᱮᱞ ᱦᱚᱪᱚ ᱯᱮᱭᱟ᱾ ᱧᱮᱞ ᱛᱟᱵᱚᱱ ᱯᱮ ᱢᱩᱪᱟᱹᱫ ᱫᱷᱟᱹᱨᱤᱡ ᱵᱷᱤᱰᱤᱭᱳ ᱦᱟᱸᱜ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱡᱟᱫᱟ ᱥᱮ ᱡᱟᱫᱟ ᱥᱮᱭᱟᱨ ᱯᱳᱥᱴ ᱛᱟᱵᱚᱱ ᱯᱮ, ᱟᱨᱦᱚᱸ ᱮᱴᱟᱜ ᱦᱚᱲ ᱦᱚᱸ ᱠᱚᱲᱟ ᱠᱚ ᱧᱮᱞ ᱨᱮᱱᱟᱜ ᱥᱩᱡᱳᱜᱽ ᱮᱢᱟ ᱠᱚ ᱯᱮ, ᱪᱮᱫ ᱞᱮᱠᱟ ᱥᱤᱸᱫᱽᱨᱟᱹ ᱫᱟᱱ ᱦᱩᱭᱩᱜ ᱠᱟᱱᱟ᱾ ᱛᱟᱦᱚᱞᱮ ᱚᱸᱰᱮ ᱵᱟᱹᱦᱩ ᱠᱩᱲᱤ ᱠᱚ ᱚᱴᱟᱜ ᱦᱚᱪᱚᱭᱮᱫᱮ ᱠᱟᱱᱟ ᱟᱨ ᱱᱚᱸᱰᱮ ᱪᱷᱤᱴᱠᱟᱹᱣᱮᱭᱟ ᱩᱞ ᱥᱟᱠᱟᱢ ᱛᱮ᱾ ᱟᱨ ᱡᱟᱶᱟᱭ ᱠᱚᱲᱟ ᱦᱚᱸ, ᱵᱟᱹᱦᱩ ᱠᱩᱲᱤ ᱞᱟᱦᱟᱭ ᱪᱷᱤᱴᱠᱟᱹᱣᱟ, ᱟᱫᱚ ᱡᱟᱶᱟᱭ ᱠᱚᱲᱟᱭ ᱪᱷᱤᱴᱠᱟᱹᱣᱟ ᱥᱮ ᱪᱮᱫ ᱞᱮᱠᱟ ᱵᱟᱝ, ᱚᱱᱟ ᱫᱚ ᱵᱟᱹᱧ ᱵᱟᱲᱟᱭ ᱠᱟᱱᱟ᱾ ᱚᱱᱟᱛᱮ ᱦᱟᱸᱜ ᱧᱮᱞ ᱛᱟᱵᱚᱱ ᱯᱮ ᱟᱨ ᱠᱚᱢᱮᱱᱴ ᱠᱟᱛᱮ ᱦᱟᱸᱜ ᱵᱟᱰᱟᱭ ᱦᱚᱪᱚᱧ ᱯᱮ᱾ ᱚᱱᱠᱟ ᱠᱤᱱ ᱪᱷᱤᱴᱠᱟᱹᱣ ᱡᱚᱱᱚᱜ ᱠᱟᱱᱟ᱾ ᱟᱨ ᱧᱮᱧᱮᱞ ᱦᱚᱲ ᱧᱮᱞ ᱪᱟᱨᱟ ᱯᱟᱠᱟᱭ ᱢᱮᱱᱟᱜ ᱠᱚᱣᱟ ᱟᱹᱰᱤ ᱠᱟᱡᱟᱠ, ᱮᱠᱫᱚᱢ ᱧᱤᱫᱟᱹ 11-12 ᱵᱟᱡᱮ ᱩᱱᱤ ᱠᱚ ᱚᱴᱟᱜ ᱠᱮᱫᱮᱭᱟ᱾ ᱩᱱᱤ ᱟᱹᱰᱤ ᱩᱥᱟᱹᱨᱟᱭ ᱤᱭᱟᱹ ᱠᱮᱫ ᱛᱮ, ᱟᱫᱚ ᱵᱟᱭ ᱵᱟᱲᱟᱭ ᱠᱟᱱ ᱛᱟᱦᱮᱱᱟ ᱯᱟᱥᱮᱡ ᱠᱩᱲᱤ ᱦᱚᱸ ᱥᱮ ᱵᱟᱭ ᱥᱟᱵ ᱟᱠᱟᱫ ᱛᱟᱦᱮᱱᱟ᱾ ᱚᱸᱰᱮ ᱱᱤᱛᱚᱜ ᱯᱮ ᱫᱷᱟᱣᱮ ᱴᱤᱠᱟᱹ ᱜᱮᱭᱟ ᱚᱛ ᱨᱮ, ᱯᱮ ᱫᱷᱟᱣᱮ ᱴᱤᱠᱟᱹ ᱜᱮᱭᱟ ᱚᱛ ᱨᱮ, ᱯᱮ ᱫᱷᱟᱣ ᱪᱟᱸᱫᱤ ᱨᱮ ᱥᱤᱸᱫᱩᱨᱮᱭᱟᱭ, ᱯᱮ ᱫᱷᱟᱣ ᱴᱤᱠᱟᱹ ᱜᱮᱭᱟᱭ᱾ ᱤᱥᱠᱮ ᱵᱟᱫᱽ ᱥᱟᱠᱟᱢ, ᱡᱚᱛᱚ ᱥᱟᱠᱟᱢ ᱛᱮ ᱥᱤᱸᱫᱩᱨᱮᱭᱟᱭ, ᱮᱠᱫᱚᱢ ᱡᱚᱛᱚ ᱥᱟᱠᱟᱢ ᱛᱮ ᱥᱤᱸᱫᱩᱨᱮᱭᱟᱭ᱾ ᱧᱮᱞ ᱫᱟᱲᱮᱭᱟᱜ ᱠᱟᱱᱟ ᱯᱮ, ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱡᱟᱫᱟ ᱥᱮ ᱡᱟᱫᱟ ᱥᱟᱯᱳᱨᱴ ᱮᱢᱚᱜ ᱛᱟᱵᱚᱱ ᱯᱮ ᱦᱟᱸᱜ᱾ ᱟᱨᱦᱚᱸ ᱠᱚᱲᱟ ᱠᱚ ᱧᱮᱞ ᱞᱟᱹᱜᱤᱫ ᱥᱮᱭᱟᱨ ᱯᱳᱥᱴ ᱛᱟᱵᱚᱱ ᱯᱮ, ᱟᱨᱦᱚᱸ ᱮᱴᱟᱜ ᱠᱚ ᱧᱮᱞ ᱨᱮᱱᱟᱜ ᱥᱩᱡᱳᱜᱽ ᱮᱢᱟ ᱠᱚ ᱯᱮ, ᱱᱤᱭᱟᱹ ᱜᱮ ᱟᱯᱮ ᱴᱷᱮᱱ ᱤᱧ ᱱᱮᱦᱚᱨᱚᱜ ᱠᱟᱱᱟ᱾ ᱱᱚᱜᱼᱚᱭ ᱱᱤᱛᱚᱜ ᱚᱱᱮ ᱯᱤᱪᱷᱚᱲ ᱠᱚ ᱴᱟᱸᱜᱟᱣ ᱠᱟᱫᱟ, ᱱᱤᱛᱚᱜ ᱯᱮ ᱫᱷᱟᱣ ᱮ ᱴᱩᱰᱟᱹᱜᱟᱭ, ᱯᱮ ᱫᱷᱟᱣ ᱮ ᱥᱤᱸᱫᱩᱨᱟᱭ, ᱯᱮ ᱫᱷᱟᱣ ᱮ ᱥᱤᱸᱫᱩᱨᱮᱭᱟ, ᱤᱥᱠᱮ ᱵᱟᱫᱽ ᱤᱭᱟᱹᱭᱟ ᱦᱟᱸᱜ᱾ ᱧᱮᱞ ᱛᱟᱵᱚᱱ ᱯᱮ ᱵᱷᱤᱰᱤᱭᱳ, ᱵᱷᱤᱰᱤᱭᱳ ᱨᱮᱜᱮ ᱦᱟᱸᱜ ᱯᱮ ᱵᱩᱡᱷᱟᱹᱣ ᱧᱟᱢᱟ ᱪᱮᱫ ᱠᱚ ᱦᱩᱭᱩᱜ ᱠᱟᱱᱟ ᱵᱟᱝ ᱦᱩᱭᱩᱜ ᱠᱟᱱᱟ᱾ ᱛᱟᱦᱚᱞᱮ ᱧᱮᱧᱮᱞ ᱨᱮᱜᱮ ᱛᱟᱦᱮᱱ ᱛᱟᱵᱚᱱ ᱯᱮ᱾ ᱱᱚᱜᱼᱚᱭ ᱠᱤᱪᱨᱤᱡ ᱮ ᱴᱟᱸᱜᱟᱣ ᱠᱟᱫᱟ, ᱱᱚᱜᱼᱚᱭ ᱵᱟᱹᱭ ᱵᱟᱹᱭ ᱛᱮ ᱩᱱᱤ ᱫᱚ ᱚᱱᱮ ᱯᱮ ᱫᱷᱟᱣ ᱮ ᱪᱷᱤᱴᱠᱟᱹᱣ ᱮᱫᱮ ᱠᱟᱱᱟ᱾ ᱟᱭᱢᱟ ᱦᱚᱲ ᱟᱭᱢᱟ ᱨᱚᱠᱚᱢ ᱠᱚ ᱢᱮᱱᱫᱟ, ᱟᱭᱢᱟ ᱦᱚᱲ ᱟᱭᱢᱟ ᱨᱚᱠᱚᱢ ᱠᱚ ᱢᱮᱱᱫᱟ᱾ ᱦᱟᱹᱱᱤ ᱢᱮᱱᱫᱟ ᱯᱩᱱ ᱫᱷᱟᱣ, ᱦᱟᱹᱱᱤ ᱢᱚᱬᱮ ᱫᱷᱟᱣ, ᱦᱟᱹᱱᱤ ᱢᱮᱱᱫᱟ ᱤᱧ ᱤᱢᱟᱹᱧ ᱢᱮ ᱥᱤᱸᱫᱩᱨ ᱥᱟᱠᱟᱢ, ᱦᱟᱹᱱᱤ ᱢᱮᱱᱫᱟ ᱤᱧ ᱤᱢᱟᱹᱧ ᱢᱮ ᱥᱤᱸᱫᱩᱨ ᱥᱟᱠᱟᱢ, ᱱᱩᱭ ᱢᱮᱱᱫᱟ ᱤᱧ ᱤᱢᱟᱹᱧ ᱢᱮ ᱥᱤᱸᱫᱩᱨ ᱥᱟᱠᱟᱢ᱾ ᱛᱟᱦᱚᱞᱮ ᱚᱸᱰᱮ ᱫᱚ ᱵᱚᱦᱚᱜ ᱠᱚ ᱟᱹᱞᱩ ᱪᱟᱵᱟᱜ ᱠᱟᱱᱟ, ᱮᱠᱫᱚᱢ ᱡᱟᱶᱟᱭ ᱠᱚᱲᱟ ᱵᱚᱦᱚᱜ ᱠᱚ ᱟᱹᱞᱩ ᱪᱟᱵᱟᱜ ᱠᱟᱱᱟ᱾ ᱢᱟᱱᱮ ᱱᱤᱝᱠᱟ ᱵᱚᱦᱚᱜ ᱟᱹᱞᱩ ᱪᱟᱵᱟᱜ ᱠᱟᱱᱟ, ᱮᱠᱫᱚᱢ ᱠᱚᱲᱟ ᱦᱚᱸ ᱵᱩᱡᱷᱟᱹᱣ ᱵᱟᱭ ᱧᱟᱢ ᱮᱫᱟ᱾ ᱟᱫᱚ ᱚᱱᱟ ᱞᱟᱦᱟ ᱨᱮᱠᱚ ᱞᱟᱹᱭ ᱟᱫᱮ, ᱞᱟᱦᱟ ᱨᱮᱠᱚ ᱞᱟᱹᱭ ᱠᱟᱛᱮ ᱚᱱᱠᱟ ᱠᱚ ᱤᱭᱟᱹᱭᱮᱫᱟ, ᱟᱨ ᱟᱭᱟᱜ ᱫᱤᱢᱟᱜᱽ ᱛᱮ ᱱᱚᱸᱰᱮ ᱠᱟᱹᱢᱤ ᱦᱩᱭᱩᱜ ᱠᱟᱱᱟ᱾ ᱟᱨ ᱱᱚᱸᱰᱮ ᱟᱢᱟᱜ ᱫᱤᱢᱟᱜᱽ ᱛᱮ ᱵᱟᱢ ᱠᱟᱹᱢᱤ ᱞᱮᱠᱷᱟᱱ ᱚᱸᱰᱮ ᱦᱚᱸ ᱰᱟᱸᱲ ᱮᱢᱚᱜ ᱦᱩᱭᱩᱜ ᱛᱟᱢᱟ᱾ ᱛᱟᱦᱚᱞᱮ ᱦᱚᱸᱜᱼᱚᱭ ᱦᱟᱸᱰᱮᱭ ᱴᱤᱠᱟᱹᱜ ᱠᱮᱫᱮᱭᱟ, ᱦᱚᱸᱜᱼᱚᱭ ᱱᱤᱛᱚᱜ ᱥᱤᱸᱫᱩᱨ ᱠᱮᱫᱮᱭᱟ᱾ ᱦᱟᱹᱱᱤ ᱧᱮᱞ ᱯᱮ ᱪᱮᱫ ᱞᱮᱠᱟ ᱥᱟᱠᱟᱢ ᱥᱩᱫᱷᱟᱹ ᱥᱤᱸᱫᱩᱨ ᱟᱫᱮᱭᱟ᱾ ᱟᱨ ᱱᱚᱸᱰᱮ ᱜᱮ ᱱᱤᱭᱟᱹ ᱜᱮ ᱵᱟᱯᱞᱟ ᱠᱮᱫᱮᱭᱟᱭ ᱱᱚᱸᱰᱮ ᱫᱚ᱾ ᱟᱡ ᱨᱮᱱ ᱡᱩᱨᱤ ᱡᱚᱴᱟᱭ ᱦᱩᱭᱮᱱᱟ᱾ ᱛᱟᱦᱚᱞᱮ ᱱᱚᱸᱰᱮ ᱱᱤᱛᱚᱜ ᱫᱚ ᱯᱮᱰᱮᱭᱟ ᱟᱨ ᱫᱟᱹᱣᱲᱟᱹ ᱫᱚ ᱦᱟᱸᱜ ᱩᱱᱤ ᱦᱮᱵᱮᱨ ᱠᱮᱫᱮᱭᱟᱭ ᱟᱨ ᱫᱟᱹᱣᱲᱟᱹ ᱫᱚᱠᱚ ᱟᱫᱮᱨᱟ ᱚᱲᱟᱜ ᱛᱮ᱾ ᱢᱟ ᱛᱟᱦᱚᱞᱮ ᱵᱷᱤᱰᱤᱭᱳ ᱫᱚ ᱱᱚᱸᱰᱮ ᱜᱤᱧ ᱢᱩᱪᱟᱹᱫᱮᱫ ᱛᱟᱵᱚᱱᱟ, ᱟᱨᱦᱚᱸ ᱧᱟᱯᱟᱢ᱾